2021, 22, 23, 24, ᱱᱤᱭᱟᱹ ᱠᱚ ᱯᱮᱱᱮ ᱥᱟᱞ ᱨᱮ ᱠᱟᱹᱦᱤ ᱱᱟ ᱠᱟᱹᱦᱤ ᱠᱟᱭᱨᱟ ᱱᱟᱞᱟ 1, 2, 3 ᱯᱮ ᱧᱮᱞ ᱞᱮᱫ ᱛᱟᱵᱚᱱᱟ᱾ ᱟᱹᱰᱤ ᱡᱟᱹᱥᱛᱤ ᱜᱮ, ᱟᱹᱰᱤ ᱡᱟᱹᱥᱛᱤ ᱜᱮ ᱯᱷᱮᱢᱟᱥᱚᱜ ᱠᱟᱱ ᱛᱟᱵᱚᱱᱟ᱾ ᱚᱱᱟ ᱠᱚ ᱥᱮᱨᱮᱧ ᱟᱲᱟᱝ ᱛᱟᱦᱮᱸ ᱞᱮᱱᱟ ᱟᱹᱰᱤ ᱢᱚᱡᱽ ᱜᱮ, ᱟᱹᱰᱤ ᱱᱟᱯᱟᱭ ᱜᱮ᱾ ᱛᱚ ᱚᱱᱠᱟ ᱜᱮ ᱟᱵᱚ ᱛᱮᱦᱮᱧ 2024 ᱨᱮᱦᱚᱸ ᱠᱟᱭᱨᱟ ᱱᱟᱞᱟ ᱧᱩᱛᱩᱢ ᱟᱱᱟᱜ ᱛᱮ ᱢᱤᱫᱴᱤᱡ ᱮᱞᱵᱟᱢ ᱵᱷᱤᱰᱤᱭᱳ ᱥᱮᱨᱮᱧ ᱦᱮᱡ ᱠᱟᱱᱟ, ᱡᱟᱦᱟᱸ ᱫᱚ ᱫᱷᱟᱹᱱᱤ ᱢᱟᱨᱟᱱᱰᱤ ᱟᱨ ᱥᱮᱞᱵᱮᱥᱴᱤᱱ ᱫᱟᱫᱟ ᱠᱤᱱ ᱥᱮᱨᱮᱧ ᱠᱟᱜ ᱛᱟᱵᱚᱱᱟ᱾ ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ᱾ ᱟᱨ ᱦᱤᱨᱳ ᱞᱮᱠᱟ ᱦᱮᱱᱟᱜ ᱠᱚᱣᱟ ᱢᱟᱦᱤᱨ ᱦᱩᱞᱟ ᱟᱨ ᱥᱮᱞᱵᱮᱥᱴᱤᱱ ᱫᱟ ᱟᱨ ᱡᱩᱦᱤ ᱫᱤ, ᱱᱩᱠᱩ ᱠᱚ ᱯᱮᱭᱟ ᱢᱤᱞᱟᱹᱣ ᱠᱟᱛᱮ᱾ ᱛᱚ ᱵᱩᱡᱷᱟᱹᱣ ᱫᱟᱲᱮᱭᱟᱜ ᱯᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟ ᱥᱮᱨᱮᱧ, ᱛᱤᱱᱟᱹᱜ ᱯᱷᱮᱢᱟᱥᱚᱜ ᱵᱟᱞᱟ ᱱᱤᱭᱟᱹ ᱢᱮᱱᱟᱜᱼᱟ ᱱᱤᱭᱟᱹ ᱵᱷᱤᱰᱤᱭᱳ᱾ ᱚᱱᱟ ᱞᱟᱹᱜᱤᱫ ᱟᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱧᱮᱞ ᱦᱩᱭᱩᱜ ᱛᱟᱯᱮᱭᱟ, ᱛᱚᱵᱮ ᱛᱚ ᱪᱟᱞᱟᱜ ᱯᱮ ᱟᱹᱠᱷᱤᱨ ᱢᱟᱡᱮᱭᱟ ᱥᱮ ᱵᱟᱝ ᱢᱟᱡᱮᱭᱟ, ᱳᱠᱮ? ᱟᱨ ᱠᱟᱭᱨᱟ ᱱᱟᱞᱟ ᱟᱠᱷᱟᱲ ᱵᱟᱦᱟ, ᱢᱤᱫ ᱴᱩᱥᱟᱹᱧ ᱵᱟᱦᱟᱭᱟ, ᱢᱤᱫ ᱴᱩᱥᱟᱹᱧ ᱨᱚᱦᱚᱭᱟ, ᱛᱟᱨᱟᱞ ᱵᱟᱥᱟᱞ ᱢᱚᱱᱮ ᱨᱟᱲᱮᱡ ᱛᱤᱧ, ᱛᱟᱨᱟᱞ ᱵᱟᱥᱟᱞ ᱢᱚᱱᱮ ᱡᱤᱭᱟᱹᱲ ᱛᱤᱧᱟ᱾ ᱠᱟᱭᱨᱟ ᱱᱟᱞᱟ ᱟᱠᱷᱟᱲ ᱵᱟᱦᱟ, ᱢᱤᱫ ᱴᱩᱥᱟᱹᱧ ᱵᱟᱦᱟᱭᱟ, ᱢᱤᱫ ᱴᱩᱥᱟᱹᱧ ᱨᱚᱦᱚᱭᱟ, ᱛᱟᱨᱟᱞ ᱵᱟᱥᱟᱞ ᱢᱚᱱᱮ ᱨᱟᱲᱮᱡ ᱛᱤᱧ, ᱛᱟᱨᱟᱞ ᱵᱟᱥᱟᱞ ᱢᱚᱱᱮ ᱡᱤᱭᱟᱹᱲ ᱛᱤᱧᱟ᱾ ᱟᱢᱟᱜ ᱫᱩᱞᱟᱹᱲ ᱠᱷᱚᱱ, ᱟᱢᱟᱜ ᱫᱩᱞᱟᱹᱲ ᱠᱷᱚᱱ ᱟᱜᱟᱨ ᱤᱧ ᱥᱚᱱᱛᱳᱥ ᱵᱟᱹᱧ ᱛᱟᱦᱮᱱᱟ, ᱥᱚᱱᱛᱳᱥ ᱵᱟᱹᱧ ᱛᱟᱦᱮᱱᱟ ᱟᱨ ᱠᱩᱥᱤ ᱨᱟᱹᱥᱠᱟᱹ ᱵᱟᱹᱧ ᱛᱟᱦᱮᱱᱟ, ᱛᱚ ᱟᱞᱟᱝᱟᱜ ᱫᱩᱞᱟᱹᱲ ᱥᱟᱹᱜᱟᱹᱭ ᱫᱚ ᱪᱮᱫ ᱞᱮᱠᱟ ᱠᱟᱛᱮ ᱛᱟᱦᱮᱱᱟ? ᱟᱞᱟᱝᱟᱜ ᱫᱩᱞᱟᱹᱲ ᱫᱚ ᱱᱚᱰᱮ ᱜᱮ ᱛᱮᱦᱮᱧ ᱠᱷᱚᱱ ᱢᱩᱪᱟᱹᱫ᱾ ᱟᱹᱰᱤ ᱟᱹᱰᱤ ᱨᱳᱢᱟᱱᱴᱤᱠ, ᱟᱹᱰᱤ ᱵᱟᱹᱲᱤᱭᱟ ᱥᱮᱨᱮᱧ ᱟᱹᱜᱩ ᱠᱟᱫ ᱛᱟᱵᱚᱱᱟ, ᱡᱟᱦᱟᱸ ᱫᱚᱠᱚ ᱢᱮᱛᱟᱜᱼᱟ ᱜᱟᱛᱮ ᱠᱚ ᱟᱢᱟᱜ ᱫᱩᱞᱟᱹᱲ ᱠᱷᱚᱱ᱾ ᱟᱜᱟᱨ ᱜᱟᱛᱮ ᱠᱚ ᱟᱯᱮ ᱨᱮᱱ ᱫᱩᱞᱟᱹᱲᱤᱭᱟᱹ ᱡᱟᱦᱟᱸᱭ ᱢᱮᱱᱟᱜ ᱠᱚᱣᱟ ᱟᱨ ᱩᱱᱠᱩ ᱟᱯᱮᱭᱟᱜ ᱠᱟᱛᱷᱟ ᱨᱮ ᱭᱟ ᱯᱷᱤᱨ ᱟᱯᱮ ᱫᱩᱞᱟᱹᱲ ᱛᱮᱦᱚᱸ ᱩᱱᱠᱩ ᱥᱚᱱᱛᱳᱥᱴ ᱵᱟᱠᱚ ᱟᱹᱭᱠᱟᱹᱣ ᱮᱫᱟ, ᱟᱢᱟᱜ ᱫᱩᱞᱟᱹᱲ ᱨᱮ ᱥᱤᱵᱤᱞ ᱵᱟᱭ ᱟᱹᱭᱠᱟᱹᱣ ᱮᱫᱟ, ᱨᱟᱹᱥᱠᱟᱹ ᱵᱟᱭ ᱛᱟᱦᱮᱱ ᱠᱟᱱᱟ, ᱭᱟ ᱯᱷᱤᱨ ᱟᱢ ᱥᱟᱶ ᱦᱟᱢᱮᱥᱟ ᱩᱞᱴᱟᱹ ᱥᱤᱫᱷᱟᱹ ᱨᱚᱯᱚᱲ ᱠᱟᱱᱟ᱾ ᱛᱚ ᱜᱟᱛᱮ ᱠᱚ, ᱚᱱᱠᱟᱱ ᱠᱚᱲᱟ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱵᱟᱹᱲᱤᱭᱟ ᱥᱮᱨᱮᱧ ᱠᱟᱱᱟ, ᱟᱹᱰᱤ ᱢᱳᱴᱤᱵᱷᱮᱥᱚᱱ ᱥᱮᱨᱮᱧ ᱠᱟᱱᱟ᱾ ᱚᱱᱟ ᱞᱟᱹᱜᱤᱫ ᱛᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱛᱚ ᱪᱟᱞᱟᱜ ᱯᱮ ᱱᱤᱭᱟᱹ ᱵᱷᱤᱰᱤᱭᱳ ᱠᱚ ᱟᱱᱫᱟᱨ ᱨᱮ ᱛᱤᱱᱟᱹᱜ ᱫᱚᱨᱫᱽᱱᱟᱠ ᱢᱮᱱᱟᱜᱼᱟ ᱟᱨ ᱪᱮᱫ ᱞᱮᱠᱟ ᱠᱟᱛᱮ ᱟᱯᱮ ᱚᱱᱠᱟᱱ ᱠᱩᱲᱤ ᱥᱟᱶ ᱠᱷᱚᱱ ᱥᱟᱺᱜᱤᱧ ᱯᱮ ᱛᱟᱦᱮᱱᱟ᱾ ᱡᱚᱵ ᱟᱢᱟᱜ ᱫᱩᱞᱟᱹᱲ ᱨᱮ ᱥᱚᱱᱛᱩᱥᱴ ᱵᱟᱭ ᱛᱟᱦᱮᱱ ᱠᱷᱟᱡ, ᱛᱚ ᱟᱞᱟᱝᱟᱜ ᱫᱩᱞᱟᱹᱲ ᱥᱟᱹᱜᱟᱹᱭ ᱭᱟ ᱯᱷᱤᱨ ᱟᱵᱮᱱᱟᱜ ᱫᱩᱞᱟᱹᱲ ᱥᱟᱹᱜᱟᱹᱭ ᱨᱤᱥᱛᱟ ᱫᱚ ᱪᱮᱠᱟ ᱛᱟᱦᱮᱱᱟ ᱥᱮ ᱵᱟᱝ? ᱱᱟᱯᱟᱭ ᱟᱨ ᱢᱚᱡᱽ ᱯᱮ ᱟᱹᱭᱠᱟᱹᱣ ᱫᱟ, ᱯᱞᱤᱡ ᱠᱚᱢᱮᱱᱴ ᱠᱟᱛᱮ ᱯᱮ ᱞᱟᱹᱭ ᱵᱚᱱᱟ᱾ ᱟᱨ ᱦᱮᱸ, ᱫᱚᱥᱟᱨ ᱱᱚᱢᱵᱚᱨ ᱨᱮᱱᱟᱜ ᱵᱷᱤᱰᱤᱭᱳ ᱨᱮᱫᱚ ᱱᱤᱭᱟᱹ ᱜᱮ ᱥᱤᱠᱷᱱᱟᱹᱛ ᱤᱧ ᱞᱟᱹᱭ ᱯᱮᱭᱟ᱾ ᱟᱜᱟᱨ ᱟᱯᱮ ᱡᱟᱦᱟᱸᱭ ᱥᱟᱶ ᱯᱮ ᱫᱩᱞᱟᱹᱲ ᱫᱟ ᱟᱨ ᱟᱯᱮ ᱩᱱᱠᱩ ᱵᱷᱮᱞᱩᱭᱮᱥᱚᱱ ᱵᱟᱠᱚ ᱮᱢᱟ ᱯᱮ ᱠᱟᱱᱟ ᱭᱟ ᱯᱷᱤᱨ ᱟᱯᱮᱭᱟᱜ ᱵᱟᱛ ᱨᱮ ᱵᱟᱠᱚ ᱛᱟᱦᱮᱱ ᱠᱟᱱᱟ ᱭᱟ ᱯᱷᱤᱨ ᱟᱯᱮᱭᱟᱜ ᱠᱟᱛᱷᱟ ᱵᱟᱠᱚ ᱟᱸᱡᱚᱢᱮᱫ ᱠᱟᱱᱟ, ᱟᱯᱮ ᱵᱷᱟᱨᱚᱥᱟ ᱵᱟᱠᱚ ᱫᱚᱦᱚᱭᱮᱫ ᱛᱟᱯᱮᱭᱟ, ᱛᱚ ᱯᱞᱤᱡ ᱚᱱᱠᱟᱱ ᱠᱩᱲᱤ ᱠᱚ ᱦᱟᱢᱮᱥᱟ ᱫᱩᱨ ᱛᱟᱦᱮᱱ ᱯᱮ, ᱵᱟᱝᱠᱷᱟᱡ ᱜᱟᱛᱮ ᱠᱚ ᱯᱚᱠᱮᱴ ᱯᱷᱟᱸᱠᱟ ᱟᱯᱮ ᱟᱨ ᱦᱟᱢᱮᱥᱟ ᱞᱟᱹᱜᱤᱫ ᱡᱤᱭᱚᱱ ᱨᱮ ᱫᱤᱞ ᱨᱮ ᱫᱚᱨᱚᱫ ᱛᱟᱦᱮᱱ ᱛᱟᱯᱮᱭᱟ ᱟᱨ ᱦᱟᱢᱮᱥᱟ ᱦᱟᱢᱮᱥᱟ ᱯᱮ ᱨᱟᱜ ᱦᱚᱢᱚᱨ ᱵᱟᱲᱟᱭᱟ ᱮᱠ ᱠᱩᱲᱤ ᱠᱮ ᱠᱷᱟᱱ ᱛᱮ, ᱳᱠᱮ?